ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱟᱞᱟ ᱠᱚᱨᱮ ᱵᱷᱤᱰᱤᱭᱳ ᱜᱮᱯ ᱧᱚᱜᱚᱜ ᱠᱟᱱ ᱛᱟᱵᱚᱱᱟ, ᱦᱮᱸ ᱪᱮ? ᱢᱟᱱᱮ ᱯᱨᱳᱜᱨᱟᱢ ᱠᱚ ᱪᱟᱞᱟᱣ ᱦᱩᱭᱩᱜ ᱠᱟᱱᱟ, ᱢᱮᱞᱳᱰᱤ ᱯᱨᱳᱜᱨᱟᱢ ᱠᱚ, ᱛᱟᱨᱯᱚᱨᱮ ᱥᱴᱩᱰᱤᱭᱳ ᱠᱟᱹᱢᱤ ᱠᱚ, ᱚᱱᱟᱛᱮ ᱱᱟᱦᱟᱜ ᱡᱟᱛᱨᱟ ᱟᱯᱰᱮᱴ ᱯᱨᱳᱜᱨᱟᱢ ᱠᱚ ᱱᱟᱦᱟᱜ ᱮᱢᱛᱮ ᱱᱟᱥᱮᱱᱟᱜ ᱤᱧ ᱞᱮᱴ ᱧᱚᱜᱚᱜ ᱠᱟᱱ ᱛᱟᱵᱚᱱᱟ, ᱦᱮᱸ ᱪᱮ? ᱛᱚ ᱴᱷᱤᱠ ᱜᱮᱭᱟ᱾ ᱛᱚ ᱪᱮᱫ ᱞᱮᱠᱟ ᱟᱯᱮ ᱱᱟᱦᱟᱜ ᱢᱮᱱᱟᱜ ᱯᱮ ᱛᱟᱵᱚᱣᱟ? ᱟᱥᱚᱜ ᱟᱹᱧ ᱡᱚᱛᱚ ᱱᱟᱯᱟᱭ ᱜᱮ ᱢᱮᱱᱟᱜ ᱯᱮ ᱛᱟᱵᱚᱣᱟ, ᱦᱮᱸ ᱪᱮ? ᱟᱨ ᱤᱧ ᱦᱚᱸ ᱱᱚᱜᱼᱚᱭ ᱱᱟᱦᱟᱜ ᱱᱟᱯᱟᱭ ᱜᱮ ᱢᱤᱱᱟᱹᱧ ᱛᱟᱵᱚᱣᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱣᱟ ᱡᱟᱛᱨᱟ ᱟᱯᱰᱮᱴ ᱤᱫᱤ ᱠᱟᱛᱮ ᱜᱮ ᱱᱟᱦᱟᱜ ᱵᱚᱱ ᱟᱹᱜᱩ ᱟᱠᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱴᱳᱴᱟᱞ ᱢᱚᱬᱮ ᱜᱚᱴᱟᱝ ᱯᱟᱨᱴᱤᱭᱟᱜ ᱟᱯᱰᱮᱴ ᱱᱟᱦᱟᱜ ᱤᱧ ᱞᱟᱹᱭ ᱟᱯᱮ ᱛᱟᱵᱚᱣᱟ ᱱᱟᱦᱟᱜ᱾ ᱢᱚᱬᱮ ᱜᱚᱴᱟᱝ ᱯᱟᱨᱴᱤ ᱱᱟᱦᱟᱜ ᱡᱟᱦᱟᱸᱭ ᱠᱚ ᱩᱰᱩᱠᱚᱜᱼᱟ ᱱᱟᱦᱟᱜ, ᱵᱟᱫ ᱵᱟᱹᱠᱤ ᱱᱟᱦᱟᱜ ᱩᱱᱠᱩᱣᱟᱜ ᱧᱩᱛᱩᱢ ᱠᱚᱧ ᱞᱟᱹᱭ ᱟᱯᱮᱭᱟ ᱱᱟᱦᱟᱜ, ᱟᱨ ᱪᱮᱫ ᱵᱩᱦᱤ ᱠᱚᱠᱚ ᱥᱟᱯᱲᱟᱣᱮᱫᱼᱟ, ᱛᱟᱨᱯᱚᱨᱮ ᱠᱚᱱᱴᱟᱠᱴ ᱱᱟᱢᱵᱟᱨ ᱠᱚ ᱱᱟᱦᱟᱜ᱾ ᱟᱨ ᱛᱟᱵᱚᱱ ᱴᱷᱤᱠᱟᱹᱱᱟ ᱠᱚᱫᱚ ᱱᱟᱦᱟᱜ ᱵᱟᱹᱧ ᱞᱟᱹᱭᱮᱫ ᱛᱟᱵᱚᱣᱟ, ᱦᱮᱸ ᱪᱮ? ᱪᱮᱫᱟᱜ ᱱᱟᱦᱟᱜ ᱴᱷᱤᱠᱟᱹᱱᱟ ᱠᱚᱫᱚ ᱱᱟᱦᱟᱜ ᱢᱤᱢᱤᱫᱴᱟᱝ ᱚᱱᱟ ᱥᱴᱟᱨ ᱠᱟᱥᱴ ᱡᱚᱠᱷᱚᱱ ᱱᱟᱦᱟᱜ ᱵᱷᱤᱰᱤᱭᱳᱧ ᱟᱹᱜᱩᱭᱟ, ᱩᱱ ᱡᱚᱠᱷᱚᱱ ᱱᱟᱦᱟᱜ ᱴᱷᱤᱠᱟᱹᱱᱟ ᱠᱚᱫᱚᱧ ᱞᱟᱹᱭ ᱟᱯᱮ ᱛᱟᱵᱚᱣᱟ᱾ ᱱᱤᱛᱚᱜ ᱜᱮ ᱡᱩᱫᱤ ᱴᱷᱤᱠᱟᱹᱱᱟᱧ ᱞᱟᱹᱭ ᱟᱯᱮ ᱛᱟᱵᱚᱣᱟ, ᱛᱟᱦᱚᱞᱮ ᱱᱟᱦᱟᱜ ᱵᱷᱤᱰᱤᱭᱳ ᱟᱹᱰᱤ ᱜᱟᱱ ᱢᱟᱨᱟᱝᱚᱜᱼᱟ, ᱚᱱᱟ ᱠᱷᱟᱹᱛᱤᱨ ᱱᱟᱦᱟᱜ ᱴᱷᱤᱠᱟᱹᱱᱟ ᱫᱚ ᱵᱟᱹᱧ ᱞᱟᱹᱭᱮᱜᱼᱟ᱾ ᱛᱚ ᱠᱚᱱᱴᱟᱠᱴ ᱱᱟᱢᱵᱟᱨ ᱛᱮᱜᱮ ᱱᱟᱦᱟᱜ ᱟᱯᱮ ᱠᱚᱱᱴᱟᱠᱴ ᱠᱟᱛᱮ ᱴᱷᱤᱠᱟᱹᱱᱟ ᱯᱮ ᱵᱟᱲᱟᱭ ᱫᱟᱲᱮᱭᱟᱜᱼᱟ, ᱦᱮᱸ ᱪᱮ? ᱛᱚ ᱴᱷᱤᱠ ᱜᱮᱭᱟ ᱛᱟᱵᱚᱱ᱾ ᱛᱚ ᱱᱤᱛᱚᱜ ᱫᱚ ᱡᱟᱛᱨᱟ ᱯᱟᱨᱴᱤ ᱨᱮᱱᱟᱜ ᱟᱯᱰᱮᱴ ᱵᱚᱱ ᱵᱟᱲᱟᱭ ᱞᱮᱜᱮ᱾ ᱟᱹᱰᱤᱜᱟᱱ ᱯᱮ ᱠᱚᱢᱮᱱᱴ ᱮᱫ ᱛᱟᱦᱮᱸᱫ, "ᱫᱟᱫᱟ, ᱛᱤᱞᱠᱟᱹ ᱵᱟᱵᱟ ᱚᱯᱮᱨᱟ ᱫᱚ ᱱᱟᱦᱟᱜ ᱮ ᱩᱰᱩᱠᱚᱜ ᱠᱟᱱᱟ ᱪᱮ ᱵᱟᱝᱟ?" ᱛᱚ ᱭᱟᱨ, ᱛᱤᱞᱠᱟᱹ ᱵᱟᱵᱟ ᱚᱯᱮᱨᱟ ᱫᱚ ᱱᱟᱦᱟᱜ ᱮ ᱩᱰᱩᱠᱚᱜ ᱠᱟᱱ ᱜᱮᱭᱟ᱾ ᱱᱚᱣᱟ ᱠᱷᱟᱹᱛᱤᱨ ᱱᱟᱦᱟᱜ ᱛᱤᱞᱠᱟᱹ ᱵᱟᱵᱟ ᱚᱯᱮᱨᱟ ᱱᱟᱦᱟᱜ ᱵᱟᱹᱧ ᱮᱰ ᱞᱮᱫᱮᱭᱟ ᱢᱟᱲᱟᱝ ᱛᱮᱭᱟᱜ ᱵᱷᱤᱰᱤᱭᱳ ᱨᱮ᱾ ᱟᱨ ᱛᱤᱞᱠᱟᱹ ᱵᱟᱵᱟ ᱚᱯᱮᱨᱟ ᱨᱮᱱᱟᱜ ᱟᱯᱰᱮᱴ ᱫᱚ ᱱᱟᱦᱟᱜ ᱢᱤᱫᱴᱟᱝ ᱢᱮᱱᱟᱭ ᱛᱟᱵᱚᱣᱟ, ᱫᱮᱵᱮᱱ ᱵᱟᱹᱵᱩ, ᱦᱮᱸ ᱪᱮ? ᱫᱮᱵᱮᱱ ᱵᱟᱹᱵᱩ ᱠᱤᱪᱷᱩᱭ ᱮᱢᱟ ᱯᱮ ᱠᱟᱱ ᱛᱟᱵᱚᱣᱟ᱾ ᱩᱱᱤᱭᱟᱜ ᱪᱮᱱᱮᱞ ᱨᱮᱦᱚᱸ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱫᱮᱵᱮᱱ ᱵᱟᱹᱵᱩᱣᱟᱜ ᱵᱞᱚᱜ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱩᱱᱤᱭᱟᱜ ᱵᱞᱚᱜ ᱨᱮ ᱡᱷᱚᱛᱚ ᱟᱯᱰᱮᱴ ᱯᱮ ᱧᱟᱢᱟ, ᱦᱮᱸ ᱪᱮ? ᱴᱷᱤᱠ ᱜᱮᱭᱟ ᱛᱟᱵᱚᱱ, ᱤᱧ ᱦᱚᱸ ᱠᱟᱹᱴᱤᱡ ᱤᱧ ᱞᱟᱹᱭ ᱟᱯᱮ ᱠᱟᱱ ᱛᱟᱵᱚᱣᱟ᱾ ᱛᱚ ᱛᱤᱞᱠᱟᱹ ᱵᱟᱵᱟ ᱚᱯᱮᱨᱟ ᱱᱟᱦᱟᱜ ᱱᱤᱭᱟᱹ 2024-25 ᱥᱟᱞ ᱨᱮᱫᱚ ᱱᱟᱦᱟᱜ ᱵᱟᱨᱭᱟ ᱵᱩᱦᱤ ᱱᱟᱦᱟᱜ ᱮ ᱥᱟᱯᱲᱟᱣ ᱠᱟᱜᱼᱟ᱾ ᱟᱨ ᱯᱩᱭᱞᱩ ᱵᱩᱦᱤ ᱦᱩᱭᱩᱜ ᱠᱟᱱ ᱛᱟᱭᱟ ᱱᱟᱦᱟᱜ, ᱯᱨᱚᱛᱷᱚᱢ ᱵᱩᱦᱤ ᱦᱩᱭᱩᱜ ᱠᱟᱱ ᱛᱟᱭᱟ ᱡᱩᱨᱤ ᱜᱟᱛᱮ ᱫᱚ ᱥᱟᱡᱟᱣ ᱨᱟᱹᱦᱤ ᱨᱮ, ᱡᱤᱣᱤ ᱜᱟᱛᱮ ᱫᱚ ᱥᱟᱨᱟ ᱪᱮᱛᱟᱱ ᱨᱮ᱾ ᱟᱹᱰᱤ ᱠᱷᱟᱛᱨᱟ ᱵᱩᱦᱤ ᱱᱚᱣᱟ ᱫᱚ, ᱡᱩᱨᱤ ᱜᱟᱛᱮ ᱫᱚ ᱥᱟᱡᱟᱣ ᱨᱟᱹᱦᱤ ᱨᱮ, ᱡᱤᱣᱤ ᱜᱟᱛᱮ ᱫᱚ ᱥᱟᱨᱟ ᱪᱮᱛᱟᱱ ᱨᱮ᱾ ᱱᱚᱣᱟ ᱫᱚ ᱱᱟᱦᱟᱜ ᱠᱤᱱ ᱚᱞ ᱟᱠᱟᱜᱼᱟ ᱨᱟᱭᱴᱟᱨ ᱨᱟᱡᱟᱨᱟᱢ ᱜᱚᱢᱠᱮ ᱛᱟᱹᱠᱤᱱ᱾ ᱟᱨ ᱫᱚᱥᱟᱨ ᱵᱩᱦᱤ ᱫᱚ ᱦᱩᱭᱩᱜ ᱠᱟᱱᱟ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱱᱚᱣᱟ ᱦᱚᱸ ᱱᱟᱦᱟᱜ ᱨᱟᱭᱴᱟᱨ ᱫᱚ ᱱᱟᱦᱟᱜ ᱨᱟᱡᱟᱨᱟᱢ ᱜᱚᱢᱠᱮ ᱛᱟᱹᱠᱤᱱ ᱜᱮ ᱱᱟᱦᱟᱜ᱾ ᱟᱨ ᱱᱚᱣᱟ ᱠᱤᱱ ᱵᱟᱱᱟᱨ ᱵᱚᱦᱤ ᱜᱮ ᱱᱟᱦᱟᱜ ᱰᱟᱭᱨᱮᱠᱥᱚᱱ ᱫᱚ ᱱᱟᱦᱟᱜ ᱠᱤᱱ ᱮᱢᱟ ᱨᱟᱫᱷᱟᱱᱟᱛᱷ ᱥᱚᱨᱮᱱ ᱜᱚᱢᱠᱮ ᱛᱟᱹᱠᱤᱱ ᱱᱟᱦᱟᱜ, ᱦᱮᱸ ᱪᱮ᱾ ᱛᱟᱯᱚᱨᱮ ᱱᱩᱠᱩᱣᱟᱜ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ ᱱᱟᱦᱟᱜ, ᱱᱚᱣᱟ ᱛᱤᱞᱠᱟᱹ ᱵᱟᱵᱟ ᱚᱯᱮᱨᱟ ᱦᱟᱜ ᱠᱚᱱᱴᱟᱠᱴ ᱱᱟᱢᱵᱟᱨ ᱦᱩᱭᱩᱜ ᱠᱟᱱᱟ 6372386041᱾ ᱫᱚᱦᱲᱟᱧ ᱞᱟᱹᱭᱮᱜᱼᱟ, 6372386041᱾ ᱛᱟᱯᱚᱨᱮ ᱟᱨ ᱢᱤᱫᱴᱟᱝ ᱱᱟᱢᱵᱟᱨ ᱛᱟᱵᱚᱱ ᱱᱟᱦᱟᱜ, ᱵᱟᱭ ᱪᱟᱱᱥ ᱱᱚᱣᱟ ᱱᱟᱢᱵᱟᱨ ᱵᱟᱝ ᱞᱟᱜᱟᱜ ᱠᱷᱟᱱ ᱫᱚ, ᱢᱤᱢᱤᱫ ᱫᱷᱟᱣ ᱱᱮᱴᱣᱟᱨᱠ ᱠᱚ ᱯᱨᱚᱵᱞᱮᱢ ᱜᱮᱭᱟ ᱛᱚ, ᱛᱚ ᱫᱚᱥᱟᱨ ᱱᱟᱢᱵᱟᱨ ᱦᱩᱭᱩᱜ ᱠᱟᱱᱟ 9692308471᱾ ᱫᱚᱦᱲᱟᱧ ᱞᱟᱹᱭᱮᱜᱼᱟ, 9692308471᱾ ᱱᱚᱜᱼᱚ ᱱᱚᱝᱠᱟ ᱛᱟᱵᱚᱱ ᱛᱤᱞᱠᱟᱹ ᱵᱟᱵᱟ ᱚᱯᱮᱨᱟ, ᱡᱟᱦᱟᱸᱭ ᱯᱮ ᱠᱚᱢᱮᱱᱴᱮᱫ ᱛᱟᱦᱮᱸᱫ ᱡᱮ ᱩᱰᱩᱠᱚᱜ ᱠᱟᱱᱟ ᱥᱮ ᱵᱟᱝᱟ, ᱛᱚ ᱛᱮᱞᱟ ᱯᱮ ᱧᱟᱢ ᱠᱮᱫ ᱛᱟᱵᱚᱣᱟ᱾ ᱛᱟᱨᱯᱚᱨᱮ ᱱᱮᱠᱥᱴ ᱵᱚᱱ ᱪᱟᱞᱟᱜᱼᱟ ᱡᱟᱛᱨᱟ ᱜᱚᱝᱜᱟ ᱥᱟᱜᱚᱨ ᱚᱯᱮᱨᱟ᱾ ᱡᱟᱛᱨᱟ ᱜᱚᱝᱜᱟ ᱥᱟᱜᱚᱨ ᱚᱯᱮᱨᱟ, ᱱᱚᱣᱟ ᱛᱤᱞᱠᱟᱹ ᱵᱟᱵᱟ ᱚᱯᱮᱨᱟ ᱟᱨ ᱱᱚᱣᱟ ᱡᱟᱛᱨᱟ ᱜᱚᱝᱜᱟ ᱥᱟᱜᱚᱨ ᱚᱯᱮᱨᱟ, ᱱᱚᱣᱟ ᱫᱚ ᱵᱟᱱᱟᱨ ᱠᱤᱱ ᱛᱟᱵᱚᱱ ᱱᱟᱦᱟᱜ ᱱᱚᱣᱟ ᱩᱰᱤᱥᱟ ᱨᱮᱱᱟᱜ ᱠᱟᱱ ᱜᱮᱭᱟ, ᱦᱮᱸ ᱪᱮ᱾ ᱛᱚ ᱡᱟᱛᱨᱟ ᱜᱚᱝᱜᱟ ᱥᱟᱜᱚᱨ ᱚᱯᱮᱨᱟ ᱱᱟᱦᱟᱜ ᱪᱮᱫ ᱵᱚᱦᱤ ᱥᱟᱯᱲᱟᱣ ᱠᱟᱜᱼᱟᱭ 2024-25 ᱥᱟᱞ ᱨᱮᱱᱟᱜ, ᱛᱚ ᱚᱱᱟ ᱜᱮᱵᱚᱱ ᱟᱸᱡᱚᱢ ᱞᱮᱜᱮ᱾ ᱛᱚ ᱩᱱᱤ ᱫᱚ ᱱᱟᱦᱟᱜ ᱢᱤᱫᱴᱟᱝ ᱵᱚᱦᱤ ᱜᱮ ᱱᱟᱦᱟᱜ ᱱᱤᱛᱚᱜ ᱫᱷᱟᱹᱵᱤᱡ ᱤᱧ ᱵᱟᱰᱟᱭ ᱟᱠᱟᱫᱮᱭᱟ᱾ ᱛᱚ ᱚᱱᱟ ᱵᱚᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱩᱭᱦᱟᱹᱨ ᱦᱤᱡᱩᱜ ᱠᱟᱱ ᱡᱷᱤᱨ ᱡᱷᱚᱨ ᱡᱟᱱᱟᱢ ᱫᱤᱥᱚᱢ᱾ ᱩᱭᱦᱟᱹᱨ ᱦᱤᱡᱩᱜ ᱠᱟᱱ ᱡᱷᱤᱨ ᱡᱷᱚᱨ ᱡᱟᱱᱟᱢ ᱫᱤᱥᱚᱢ, ᱢᱮᱫ ᱫᱟᱜ ᱞᱤᱸᱡᱤᱱ ᱠᱟᱱ ᱱᱟᱹᱭ ᱯᱟᱨᱚᱢ ᱜᱟᱰᱟ ᱯᱟᱨᱚᱢ᱾ ᱫᱚᱦᱲᱟᱧ ᱞᱟᱹᱭᱮᱜᱼᱟ ᱱᱟᱦᱟᱜ, ᱴᱟᱭᱴᱮᱞ ᱛᱟᱵᱚᱱ ᱟᱹᱰᱤ ᱡᱷᱟᱹᱞ ᱫᱷᱟᱨᱟ ᱜᱮᱭᱟ, ᱦᱮᱸ ᱪᱮ᱾ ᱩᱭᱦᱟᱹᱨ ᱦᱤᱡᱩᱜ ᱠᱟᱱ ᱡᱷᱤᱨ ᱡᱷᱚᱨ ᱡᱟᱱᱟᱢ ᱫᱤᱥᱚᱢ, ᱢᱮᱫ ᱫᱟᱜ ᱡᱚᱨᱚᱜ ᱠᱟᱱ ᱱᱟᱹᱭ ᱯᱟᱨᱚᱢ ᱜᱟᱰᱟ ᱯᱟᱨᱚᱢ᱾ ᱱᱚᱣᱟ ᱫᱚ ᱱᱟᱦᱟᱜ ᱠᱤᱱ ᱚᱞ ᱟᱠᱟᱜᱼᱟ ᱠᱟᱲᱚᱠᱩᱞᱤ ᱨᱟᱭᱴᱟᱨ ᱞᱚᱪᱷᱢᱚᱱ ᱢᱩᱨᱢᱩ᱾ ᱠᱟᱲᱚᱠᱩᱞᱤ ᱨᱟᱭᱴᱟᱨ ᱱᱟᱦᱟᱜ ᱞᱚᱪᱷᱢᱚᱱ ᱢᱩᱨᱢᱩᱭ ᱚᱞ ᱟᱠᱟᱜᱼᱟ ᱱᱚᱣᱟ ᱯᱚᱛᱚᱵ ᱫᱚ, ᱦᱮᱸ ᱪᱮ᱾ ᱟᱨ ᱱᱩᱠᱩᱣᱟᱜ ᱵᱚᱦᱤ ᱡᱩᱫᱤ ᱡᱟᱦᱟᱸᱭ ᱠᱚᱱᱴᱟᱠᱴ ᱥᱟᱱᱟ ᱯᱮᱭᱟ, ᱵᱩᱠᱤᱝ ᱥᱟᱱᱟ ᱯᱮᱭᱟ, ᱵᱩᱠᱤᱝ ᱫᱚ ᱱᱟᱦᱟᱜ ᱡᱷᱚᱛᱚ ᱯᱟᱨᱴᱤ ᱜᱮ, ᱡᱟᱦᱟᱸ ᱛᱤᱱᱟᱹᱜ ᱤᱧ ᱞᱟᱹᱭᱮᱜᱼᱟ ᱱᱟᱦᱟᱜ, ᱡᱷᱚᱛᱚ ᱯᱟᱨᱴᱤ ᱜᱮ ᱵᱩᱠᱤᱝ ᱫᱚ ᱪᱟᱹᱞᱩ ᱟᱠᱟᱱᱟ᱾ ᱟᱨ ᱢᱟᱲᱟᱝ ᱛᱮ ᱱᱟᱦᱟᱜ ᱡᱟᱦᱟᱸ ᱢᱤᱫᱴᱟᱝ ᱟᱯᱰᱮᱴ ᱤᱧ ᱞᱟᱹᱭ ᱞᱮᱜᱼᱟ, ᱢᱟᱲᱟᱝ ᱛᱮᱭᱟᱜ ᱵᱷᱤᱰᱤᱭᱳ ᱨᱮ ᱡᱟᱦᱟᱱᱟᱜ 10ᱴᱤ ᱟᱯᱰᱮᱴ ᱢᱤᱫ ᱥᱟᱶᱛᱮ ᱮᱢ ᱟᱠᱟᱱᱟ, ᱚᱱᱟ ᱢᱩᱫᱽ ᱨᱮ ᱱᱟᱦᱟᱜ ᱩᱱᱤ ᱥᱳᱱᱟᱢᱩᱱᱤ ᱛᱟᱵᱚᱱ ᱱᱟᱦᱟᱜ ᱩᱰᱩᱠᱚᱜᱼᱟ ᱪᱮ ᱵᱟᱝᱟ, ᱤᱧ ᱫᱚ ᱰᱟᱣᱩᱴ ᱜᱤᱧ ᱵᱩᱡᱷᱟᱹᱣᱮᱜᱼᱟ ᱱᱟᱦᱟᱜ᱾ ᱛᱚ ᱠᱚᱱᱴᱟᱠᱴ ᱱᱟᱢᱵᱟᱨ ᱢᱮᱱᱟᱜᱼᱟ, ᱠᱚᱱᱴᱟᱠᱴ ᱠᱟᱛᱮ ᱱᱟᱦᱟᱜ ᱟᱯᱮ ᱠᱷᱚᱵᱚᱨ ᱯᱮ ᱦᱟᱛᱟᱣ ᱫᱟᱲᱮᱭᱟᱜ ᱛᱟᱵᱚᱱᱟ, ᱦᱮᱸ ᱪᱮ᱾ ᱛᱚ ᱱᱚᱣᱟ ᱡᱟᱛᱨᱟ ᱜᱚᱝᱜᱟ ᱥᱟᱜᱚᱨ ᱚᱯᱮᱨᱟ ᱦᱟᱜ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ 8763289062᱾ ᱫᱚᱦᱲᱟᱧ ᱞᱟᱹᱭᱮᱜᱼᱟ, 8763289062᱾ ᱟᱨ ᱫᱚᱥᱟᱨ ᱱᱟᱢᱵᱟᱨ ᱫᱚ ᱦᱩᱭᱩᱜ ᱠᱟᱱᱟ 8260791037᱾ ᱫᱚᱦᱲᱟᱧ ᱞᱟᱹᱭᱮᱜᱼᱟ, 8260791037᱾ ᱱᱚᱜᱼᱚ ᱱᱚᱝᱠᱟ ᱛᱟᱵᱚᱱ ᱡᱟᱛᱨᱟ ᱜᱚᱝᱜᱟᱥᱟᱜᱚᱨ ᱚᱯᱮᱨᱟ ᱦᱟᱜ ᱟᱯᱰᱮᱴ᱾ ᱛᱟᱨᱯᱚᱨᱮ ᱱᱤᱛᱚᱜ ᱵᱚᱱ ᱪᱟᱞᱟᱜᱼᱟ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ, ᱱᱚᱣᱟ ᱫᱚ ᱛᱟᱵᱚᱱ ᱱᱟᱦᱟᱜ ᱵᱮᱝᱜᱚᱞ ᱥᱮᱫᱟᱜ ᱠᱟᱱᱟ, ᱦᱮᱸ ᱪᱮ? ᱱᱚᱣᱟ ᱫᱚ ᱟᱞᱟᱰᱤ ᱢᱳᱲ, ᱦᱮᱸ ᱪᱮ? ᱴᱷᱤᱠ ᱜᱮᱭᱟ ᱛᱟᱵᱚᱱ᱾ ᱛᱚ ᱱᱩᱭ ᱨᱟᱦᱞᱟ ᱨᱤᱢᱤᱞ ᱚᱯᱮᱨᱟ ᱱᱟᱦᱟᱜ 2024-25 ᱥᱟᱞ ᱨᱮ ᱱᱟᱦᱟᱜ ᱡᱟᱦᱟᱸ ᱵᱩᱦᱤ ᱥᱟᱯᱲᱟᱣ ᱟᱠᱟᱫᱼᱟᱭ, ᱚᱱᱟ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱢ ᱥᱟᱶᱛᱮ ᱛᱚᱯᱚᱞᱮᱱᱟ ᱡᱤᱭᱚᱱ ᱨᱮᱱᱟᱜ ᱥᱟᱹᱜᱟᱹᱭ᱾ ᱟᱢ ᱥᱟᱶᱛᱮ ᱛᱚᱯᱚᱞᱮᱱᱟ ᱡᱤᱭᱚᱱ ᱨᱮᱱᱟᱜ ᱥᱟᱹᱜᱟᱹᱭ᱾ ᱱᱚᱣᱟ ᱫᱚ ᱱᱟᱦᱟᱜ ᱠᱤᱱ ᱚᱞ ᱟᱠᱟᱫᱼᱟ ᱨᱚᱧᱡᱤᱛ ᱥᱚᱨᱮᱱ᱾ ᱟᱨ ᱱᱚᱣᱟ ᱱᱟᱦᱟᱜ ᱠᱤᱱ ᱰᱟᱭᱨᱮᱠᱥᱚᱱᱟ ᱱᱟᱦᱟᱜ ᱛᱟᱵᱚᱱ ᱵᱳᱭᱫᱚᱱᱟᱛᱷ ᱟᱨ ᱡᱤ ᱮᱱ ᱨᱟᱯᱟᱡᱽ᱾ ᱵᱳᱭᱫᱚᱱᱟᱛᱷ ᱢᱩᱨᱢᱩ ᱟᱨ ᱡᱤ ᱮᱱ ᱨᱟᱯᱟᱡᱽ ᱫᱚ ᱱᱟᱦᱟᱜ ᱠᱤᱱ ᱰᱟᱭᱨᱮᱠᱥᱚᱱᱟ ᱱᱟᱦᱟᱜ, ᱱᱚᱣᱟ ᱵᱩᱦᱤ ᱨᱮᱱᱟᱜ ᱫᱤᱥᱟᱹ ᱩᱫᱩᱜ ᱠᱤᱱ ᱮᱢᱟ, ᱦᱮᱸ ᱪᱮ? ᱟᱨ ᱱᱩᱠᱩᱣᱟᱜ ᱠᱚᱱᱴᱟᱠᱴ ᱱᱟᱢᱵᱟᱨ ᱦᱩᱭᱩᱜ ᱠᱟᱱᱟ 8709714189᱾ ᱫᱚᱦᱲᱟᱧ ᱞᱟᱹᱭᱮᱜᱼᱟ, 8709714189᱾ ᱛᱟᱨᱯᱚᱨᱮ ᱟᱨᱦᱚᱸ ᱢᱤᱫᱴᱟᱝ ᱱᱟᱢᱵᱟᱨᱤᱧ ᱞᱟᱹᱭᱮᱫ ᱛᱟᱵᱚᱣᱟ, 9934110975᱾ ᱫᱚᱦᱲᱟᱧ ᱞᱟᱹᱭᱮᱜᱼᱟ, 9934110975᱾ ᱨᱟᱦᱞᱟ ᱨᱤᱢᱤᱞ ᱚᱯᱮᱨᱟ ᱦᱟᱜ ᱟᱯᱰᱮᱴ ᱵᱚᱱ ᱵᱟᱲᱟᱭ ᱠᱮᱜᱼᱟ᱾ ᱛᱟᱨᱯᱚᱨᱮ ᱱᱟᱦᱟᱜ ᱱᱤᱛᱚᱜ ᱵᱚᱱ ᱵᱟᱲᱟᱭᱟ ᱪᱟᱸᱫᱚ ᱛᱟᱨᱟᱥ ᱚᱯᱮᱨᱟ᱾ ᱱᱩᱭ ᱦᱚᱸ ᱱᱟᱦᱟᱜ ᱵᱮᱝᱜᱚᱞ ᱨᱤᱱᱤᱡ ᱠᱟᱱᱟᱭ, ᱦᱮᱸ ᱪᱮ? ᱡᱷᱚᱛᱚ ᱚᱯᱮᱨᱟ ᱦᱟᱜ ᱰᱤᱴᱮᱞᱥ ᱫᱚ ᱱᱟᱦᱟᱜ ᱥᱴᱟᱨ ᱠᱟᱥᱴ ᱵᱷᱤᱰᱤᱭᱳ ᱨᱮ ᱱᱟᱦᱟᱜ ᱯᱮ ᱧᱟᱢ ᱛᱟᱵᱚᱣᱟ᱾ ᱛᱚ ᱱᱤᱛᱚᱜ ᱫᱚ ᱠᱷᱟᱹᱞᱤ ᱱᱤᱭᱟᱹ ᱛᱮᱫ ᱵᱟᱲᱟᱭ ᱠᱟᱜ ᱯᱮ ᱡᱮ ᱚᱠᱚᱭ ᱯᱟᱨᱴᱤ ᱪᱮᱫ ᱵᱩᱦᱤ ᱠᱚᱠᱚ ᱥᱟᱯᱲᱟᱣᱮᱫ ᱛᱟᱵᱚᱣᱟ, ᱦᱮᱸ ᱥᱮ? ᱴᱷᱤᱠ ᱜᱮᱭᱟ ᱛᱟᱵᱚᱱ, ᱱᱩᱭ ᱪᱟᱸᱫᱚ ᱛᱟᱨᱟᱥ ᱚᱯᱮᱨᱟ 2024-25 ᱥᱟᱞ ᱨᱮ ᱱᱟᱦᱟᱜ ᱪᱮᱫ ᱵᱩᱦᱤ ᱥᱟᱯᱲᱟᱣ ᱠᱟᱜᱼᱟᱭ, ᱚᱱᱟ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱸᱫᱩᱨ ᱥᱟᱠᱚᱢ ᱮᱢ ᱪᱟᱞ ᱟᱹᱫᱤᱧ, ᱫᱩᱞᱟᱹᱲ ᱛᱮᱫᱚᱢ ᱠᱷᱟᱴᱚ ᱠᱤᱫᱤᱧ᱾ ᱥᱤᱸᱫᱩᱨ ᱥᱟᱠᱚᱢ ᱮᱢ ᱪᱟᱞ ᱟᱹᱫᱤᱧ, ᱫᱩᱞᱟᱹᱲ ᱛᱮᱫᱚᱢ ᱠᱷᱟᱴᱚ ᱠᱤᱫᱤᱧ᱾ ᱱᱚᱣᱟ ᱫᱚ ᱱᱟᱦᱟᱜ ᱠᱤᱱ ᱚᱞ ᱟᱠᱟᱜᱼᱟ ᱢᱟᱥᱴᱟᱨ ᱫᱟᱫᱟ ᱵᱟᱫᱚᱞᱤ᱾ ᱟᱨ ᱱᱚᱣᱟ ᱫᱚ ᱱᱟᱦᱟᱜ ᱠᱤᱱ ᱫᱤᱥᱟᱹ ᱩᱫᱩᱜ ᱨᱮ ᱱᱟᱦᱟᱜ ᱢᱮᱱᱟᱜ ᱠᱤᱱᱟ ᱱᱚᱣᱟ ᱵᱩᱦᱤ ᱨᱮᱱᱟᱜ ᱫᱩᱨᱜᱟᱹᱫᱟᱥ ᱦᱟᱸᱥᱫᱟ ᱜᱚᱢᱠᱮ ᱛᱟᱹᱠᱤᱱ, ᱦᱮᱸ ᱪᱮ? ᱟᱨ ᱛᱟᱵᱚᱱ ᱱᱩᱠᱩᱣᱟᱜ ᱱᱟᱦᱟᱜ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ 8250257036, 8250257036᱾ ᱟᱨ ᱢᱤᱫᱴᱟᱝ ᱱᱟᱢᱵᱟᱨ ᱤᱧ ᱞᱟᱹᱭᱮᱜᱼᱟ, 7679141673᱾ ᱱᱚᱜᱼᱚ ᱱᱚᱝᱠᱟ ᱛᱟᱵᱚᱱ ᱱᱟᱦᱟᱜ ᱯᱩᱱᱭᱟ ᱟᱯᱰᱮᱴ ᱦᱩᱭᱱᱟ᱾ ᱛᱟᱨᱯᱚᱨᱮ ᱱᱟᱦᱟᱜ ᱱᱚᱣᱟ ᱪᱟᱸᱫᱚ ᱛᱟᱨᱟᱥ ᱚᱯᱮᱨᱟ ᱨᱮᱫᱚ ᱱᱟᱦᱟᱜ ᱢᱤᱫᱴᱟᱝ ᱮᱴᱨᱟᱠᱥᱚᱱ ᱢᱮᱱᱟᱜᱼᱟ ᱱᱟᱦᱟᱜ ᱟᱵᱚ ᱮᱞᱵᱟᱢ ᱫᱩᱱᱤᱭᱟᱹ ᱨᱤᱱ, ᱯᱷᱤᱞᱢ ᱡᱚᱜᱚᱛ ᱨᱤᱱᱤᱡ ᱡᱟᱦᱟᱸᱭ ᱱᱟᱦᱟᱜ ᱥᱩᱯᱟᱨ ᱦᱤᱨᱳ, ᱢᱟᱱᱮ ᱪᱚᱠᱞᱮᱴ ᱦᱤᱨᱳ ᱛᱟᱵᱚᱱ, ᱦᱮᱸ ᱪᱮ? ᱩᱱᱤ ᱫᱚ ᱱᱟᱦᱟᱜ ᱚᱠᱚᱭ ᱢᱟᱥᱮ? ᱩᱱᱤ ᱫᱚ ᱠᱚ ᱢᱮᱛᱟᱭᱟ ᱨᱳᱢᱤᱭᱳ ᱵᱟᱥᱠᱮ᱾ ᱨᱳᱢᱤᱭᱳ ᱵᱟᱥᱠᱮ ᱱᱟᱦᱟᱜ ᱟᱨ ᱟᱡ ᱥᱟᱶᱛᱮ ᱟᱡᱤᱡ ᱥᱩᱯᱟᱨ ᱡᱳᱲᱤ ᱢᱟᱨᱤᱱᱰᱟ ᱫᱟᱥ, ᱩᱱᱠᱤᱱ ᱱᱟᱦᱟᱜ ᱠᱤᱱ ᱛᱟᱦᱮᱱᱟ ᱱᱟᱦᱟᱜ ᱱᱚᱣᱟ ᱯᱟᱨᱴᱤ ᱨᱮᱫᱚ ᱱᱟᱦᱟᱜ᱾ ᱢᱟᱱᱮ ᱱᱚᱝᱠᱟᱱ ᱠᱚᱱᱰᱤᱥᱚᱱ ᱨᱮᱠᱤᱱ ᱛᱟᱦᱮᱱᱟ ᱡᱟᱦᱟᱸ ᱨᱮ ᱠᱚᱢᱤᱴᱤ ᱠᱚ ᱠᱷᱚᱡᱚᱜᱼᱟ ᱱᱩᱠᱤᱱ ᱨᱳᱢᱤᱭᱳ ᱵᱟᱥᱠᱮ ᱟᱨ ᱢᱟᱨᱤᱱᱰᱟ ᱫᱟᱥ, ᱚᱸᱰᱮ ᱱᱟᱦᱟᱜ ᱱᱩᱠᱤᱱ ᱫᱚᱠᱤᱱ ᱪᱟᱞᱟᱜᱼᱟ᱾ ᱱᱩᱠᱤᱱ ᱫᱚ ᱱᱟᱦᱟᱜ ᱡᱟᱛᱨᱟ ᱫᱚ ᱵᱟᱹᱠᱤᱱ ᱮᱠᱴᱤᱝᱟ, ᱠᱷᱟᱹᱞᱤ ᱢᱮᱞᱳᱰᱤ ᱨᱮᱠᱤᱱ ᱰᱟᱱᱥᱟ, ᱚᱱᱟ ᱦᱚᱸ ᱡᱟᱦᱟᱸᱭ ᱠᱚᱢᱤᱴᱤ ᱰᱤᱢᱟᱱᱰ ᱠᱷᱟᱱᱮ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱛᱟᱵᱚᱱ ᱪᱟᱸᱫᱚ ᱛᱟᱨᱟᱥ ᱚᱯᱮᱨᱟ ᱦᱟᱜ ᱟᱯᱰᱮᱴ᱾ ᱛᱟᱨᱯᱚᱨᱮ ᱱᱟᱦᱟᱜ ᱟᱹᱰᱤ ᱞᱚᱜᱚᱱ ᱱᱟᱦᱟᱜ ᱪᱟᱸᱫᱚ ᱛᱟᱨᱟᱥ ᱚᱯᱮᱨᱟ ᱦᱟᱜ ᱥᱴᱟᱨ ᱠᱟᱥᱴ ᱵᱷᱤᱰᱤᱭᱳ ᱦᱚᱸ ᱱᱟᱦᱟᱜ ᱦᱤᱡᱩᱜ ᱛᱟᱵᱚᱱᱟ ᱱᱟᱦᱟᱜ ᱱᱚᱣᱟ ᱯᱚᱨᱮ ᱠᱷᱟᱱ ᱜᱮ ᱱᱟᱦᱟᱜ᱾ ᱟᱨ ᱛᱟᱵᱚᱱ ᱱᱟᱦᱟᱜ ᱵᱚᱭᱦᱟ ᱠᱚᱯᱮ ᱠᱚᱢᱮᱱᱴ ᱮᱫ ᱛᱟᱦᱮᱸᱫ, ᱫᱟᱫᱟ ᱱᱚᱣᱟ ᱜᱩᱯᱤ ᱠᱟᱹᱱᱦᱟᱹᱭ ᱚᱯᱮᱨᱟ ᱫᱚ ᱱᱟᱦᱟᱜ ᱩᱰᱩᱠᱚᱜᱼᱟ ᱪᱮ ᱵᱟᱝᱟ? ᱛᱚ ᱜᱩᱯᱤ ᱠᱟᱹᱱᱦᱟᱹᱭ ᱚᱯᱮᱨᱟ ᱫᱚ ᱱᱟᱦᱟᱜ ᱩᱰᱩᱠᱚᱜ ᱜᱮᱭᱟ᱾ ᱛᱚ ᱚᱱᱟ ᱨᱮᱱᱟᱜ ᱱᱟᱦᱟᱜ ᱪᱮᱫ ᱵᱳᱭ ᱠᱚᱠᱚ ᱥᱟᱯᱲᱟᱣᱮᱫᱼᱟ ᱱᱟᱦᱟᱜ, ᱚᱱᱟᱛᱮ ᱱᱟᱦᱟᱜ ᱵᱟᱹᱧ ᱵᱟᱲᱟᱭ ᱟᱠᱟᱫᱼᱟ, ᱚᱱᱟᱛᱮ ᱱᱟᱦᱟᱜ ᱚᱱᱟ ᱨᱮᱱᱟᱜ ᱫᱚ ᱱᱟᱦᱟᱜ ᱵᱟᱹᱧ ᱞᱟᱹᱭ ᱟᱯᱮ ᱠᱟᱱ ᱛᱟᱵᱚᱣᱟ ᱟᱯᱰᱮᱴ ᱫᱚ ᱱᱟᱦᱟᱜ᱾ ᱠᱷᱟᱹᱞᱤ ᱱᱤᱭᱟᱹ ᱛᱮᱫ ᱤᱧ ᱞᱟᱹᱭ ᱟᱯᱮ ᱠᱟᱱ ᱛᱟᱵᱚᱣᱟ ᱡᱮ ᱱᱮᱥ ᱫᱚ ᱱᱟᱦᱟᱜ ᱜᱩᱯᱤ ᱠᱟᱹᱱᱦᱟᱹᱭ ᱚᱯᱮᱨᱟ ᱫᱚ ᱱᱟᱦᱟᱜ ᱮ ᱩᱰᱩᱠᱚᱜ ᱠᱟᱱ ᱜᱮᱭᱟ᱾ ᱟᱨ ᱡᱟᱛᱨᱟ ᱜᱩᱯᱤ ᱠᱟᱹᱱᱦᱟᱹᱭ ᱫᱚ ᱱᱟᱦᱟᱜ ᱵᱟᱭ ᱩᱰᱩᱠᱚᱜ ᱜᱮᱭᱟ ᱱᱟᱦᱟᱜ᱾ ᱟᱨ ᱛᱟᱵᱚᱱ ᱱᱤᱭᱩ ᱡᱟᱨᱯᱟ ᱚᱯᱮᱨᱟ ᱦᱚᱸ ᱵᱟᱭ ᱩᱰᱩᱠᱚᱜᱼᱟ᱾ ᱛᱚ ᱢᱟᱲᱟᱝ ᱛᱮᱭᱟᱜ ᱵᱷᱤᱰᱤᱭᱳ ᱠᱚᱨᱮ ᱯᱮ ᱠᱚᱢᱮᱱᱴ ᱮᱫ ᱜᱮᱭᱟ, ᱫᱟᱫᱟ ᱱᱤᱭᱩ ᱡᱟᱨᱯᱟ ᱚᱯᱮᱨᱟ ᱫᱚ ᱱᱟᱦᱟᱜ ᱩᱰᱩᱠᱚᱜᱼᱟ ᱪᱮ ᱵᱟᱝᱟ? ᱛᱚ ᱱᱚᱣᱟ ᱨᱮᱱᱟᱜ ᱛᱮᱞᱟ ᱦᱚᱸᱯᱮ ᱧᱟᱢ ᱠᱮᱫ ᱛᱟᱵᱚᱣᱟ, ᱱᱤᱭᱩ ᱡᱟᱨᱯᱟ ᱚᱯᱮᱨᱟ ᱫᱚ ᱱᱟᱦᱟᱜ ᱵᱟᱭ ᱩᱰᱩᱠᱚᱜᱼᱟ᱾ ᱟᱨ ᱡᱟᱛᱨᱟ ᱜᱩᱯᱤ ᱠᱟᱹᱱᱦᱟᱹᱭ ᱚᱯᱮᱨᱟ ᱦᱚᱸ ᱵᱟᱭ ᱩᱰᱩᱠᱚᱜᱼᱟ᱾ ᱛᱟᱨᱯᱚᱨᱮ ᱱᱟᱦᱟᱜ ᱥᱳᱱᱟᱢᱩᱱᱤ ᱚᱯᱮᱨᱟ ᱢᱟᱧ ᱞᱟᱹᱭᱟᱫ ᱯᱮᱭᱟ, ᱚᱱᱮ ᱚᱱᱠᱟ ᱰᱟᱣᱩᱴ ᱜᱮ ᱵᱩᱡᱷᱟᱹᱜ ᱠᱟᱱᱟ᱾ ᱱᱤᱛᱚᱜ ᱫᱚᱵᱚᱱ ᱵᱟᱰᱟᱭᱟ ᱟᱨ ᱢᱤᱫᱴᱟᱝ ᱚᱯᱮᱨᱟ ᱨᱮᱱᱟᱜ ᱟᱯᱰᱮᱴ, ᱚᱱᱟ ᱫᱚ ᱦᱩᱭᱩᱜ ᱠᱟᱱᱟ ᱢᱟᱨᱟᱝ ᱵᱩᱨᱩ ᱪᱟᱸᱫᱽ ᱜᱩᱨᱩ ᱚᱯᱮᱨᱟ᱾ ᱢᱟᱨᱟᱝ ᱵᱩᱨᱩ ᱪᱟᱸᱫᱽ ᱜᱩᱨᱩ ᱚᱯᱮᱨᱟ ᱦᱟᱜ 2024-25 ᱥᱟᱞ ᱨᱮᱱᱟᱜ ᱥᱩᱯᱟᱨ ᱦᱤᱴ ᱯᱚᱛᱚᱵ ᱱᱟᱦᱟᱜ ᱢᱚᱱᱮ ᱤᱫᱤ ᱠᱮᱜᱼᱟᱭ ᱢᱚᱱᱡᱩᱨᱤ ᱡᱤᱣᱤ ᱠᱷᱚᱡᱚᱜ ᱠᱟᱱᱟᱭ ᱡᱤᱣᱤ ᱡᱩᱨᱤ᱾ ᱢᱚᱱᱮ ᱤᱫᱤ ᱠᱮᱜᱼᱟᱭ ᱢᱚᱱᱡᱩᱨᱤ ᱡᱤᱣᱤ ᱠᱷᱚᱡᱚᱜ ᱠᱟᱱᱟᱭ ᱡᱤᱣᱤ ᱡᱩᱨᱤ᱾ ᱱᱚᱣᱟ ᱫᱚ ᱱᱟᱦᱟᱜ ᱠᱤᱱ ᱚᱞ ᱟᱠᱟᱜᱼᱟ ᱨᱟᱭᱴᱟᱨ ᱥᱟᱫᱷᱩᱨᱟᱢ ᱢᱩᱨᱢᱩ ᱜᱚᱢᱠᱮ ᱛᱟᱹᱠᱤᱱ᱾ ᱟᱨ ᱩᱱᱠᱩᱣᱟᱜ ᱠᱚᱱᱴᱟᱠᱴ ᱱᱟᱢᱵᱟᱨ ᱦᱩᱭᱩᱜ ᱠᱟᱱᱟ 9176638875᱾ ᱫᱚᱦᱲᱟ ᱛᱤᱧ ᱞᱟᱹᱭᱮᱜᱼᱟ, 9176638875᱾ ᱛᱟᱨᱯᱚᱨᱮ ᱟᱨ ᱢᱤᱫᱴᱟᱝ ᱱᱟᱢᱵᱟᱨ ᱤᱧ ᱞᱟᱹᱭ ᱟᱯᱮ ᱠᱟᱱ ᱛᱟᱵᱚᱣᱟ, 7061563187᱾ ᱫᱚᱦᱲᱟᱧ ᱞᱟᱹᱭᱮᱜᱼᱟ, 7061563187᱾ ᱢᱩᱪᱟᱹᱫ ᱨᱮ ᱱᱟᱦᱟᱜ ᱤᱧ ᱞᱟᱹᱭ ᱟᱯᱮ ᱠᱟᱱ ᱛᱟᱵᱚᱣᱟ, ᱤᱧ ᱱᱟᱦᱟᱜ ᱚᱠᱟ ᱯᱟᱨᱴᱤ ᱨᱮ ᱢᱤᱱᱟᱹᱧᱟ, ᱚᱱᱟ ᱯᱮ ᱠᱚᱢᱮᱱᱴᱮᱜᱼᱟ ᱥᱮ, ᱡᱮ ᱫᱟᱫᱟ ᱟᱢ ᱫᱚ ᱱᱟᱦᱟᱜ ᱚᱠᱟ ᱯᱟᱨᱴᱤ ᱨᱮᱢ ᱡᱟᱛᱨᱟᱭᱮᱜᱼᱟ, ᱦᱮᱸ ᱥᱮ᱾ ᱟᱫᱚ ᱛᱟᱵᱚᱱ ᱱᱤᱛᱚᱜ ᱫᱷᱟᱹᱵᱤᱡ ᱫᱚ ᱱᱟᱦᱟᱜ ᱤᱧ ᱫᱚ ᱚᱠᱟ ᱯᱟᱨᱴᱤ ᱨᱮᱦᱚᱸ ᱱᱟᱦᱟᱜ ᱵᱟᱹᱧ ᱮᱜᱽᱨᱤᱢᱮᱱᱴ ᱟᱠᱟᱫᱼᱟ, ᱚᱱᱟ ᱠᱷᱟᱹᱛᱤᱨ ᱱᱟᱦᱟᱜ ᱵᱟᱹᱧ ᱞᱟᱹᱭ ᱫᱟᱲᱮᱭᱟᱯᱮ ᱠᱟᱱ ᱛᱟᱵᱚᱣᱟ ᱚᱠᱟ ᱯᱟᱨᱴᱤ ᱨᱤᱧ ᱡᱟᱛᱨᱟᱭᱮᱜᱼᱟ ᱢᱮᱱᱛᱮ᱾ ᱦᱮᱸ, ᱯᱟᱨᱴᱤ ᱫᱚ ᱱᱟᱦᱟᱜ, ᱡᱟᱛᱨᱟ ᱯᱟᱨᱴᱤ ᱫᱚ ᱱᱟᱦᱟᱜ ᱵᱟᱨ ᱵᱟᱨ ᱠᱚ ᱯᱷᱳᱱᱮᱫ ᱜᱮᱭᱟ, ᱛᱚ ᱚᱠᱟ ᱨᱮᱦᱚᱸ ᱱᱟᱦᱟᱜ ᱵᱟᱹᱧ ᱴᱷᱟᱹᱣᱠᱟᱹ ᱟᱠᱟᱫᱼᱟ᱾ ᱛᱚ ᱮᱠᱪᱩᱭᱮᱞᱤ ᱱᱟᱦᱟᱜ ᱤᱧ ᱫᱚ ᱱᱟᱦᱟᱜ ᱵᱟᱝ ᱡᱟᱛᱨᱟ ᱥᱟᱱᱟᱧ ᱠᱟᱱ ᱜᱮᱭᱟ᱾ ᱛᱚ ᱫᱚᱨᱫᱟᱢ ᱠᱚ ᱱᱟᱦᱟᱜ ᱯᱚᱴᱟᱜ ᱠᱟᱱ ᱫᱚ ᱱᱟᱦᱟᱜ ᱡᱟᱦᱟᱸ ᱯᱮᱨᱟ ᱨᱮᱜᱮ ᱱᱟᱦᱟᱜ ᱤᱧ ᱪᱟᱞᱟᱜᱼᱟ, ᱦᱮᱸ ᱪᱮ᱾ ᱛᱚ ᱱᱤᱛᱚᱜ ᱫᱷᱟᱹᱵᱤᱡ ᱱᱟᱦᱟᱜ ᱮᱜᱽᱨᱤᱢᱮᱱᱴ ᱠᱚ ᱵᱟᱝ ᱦᱩᱭ ᱟᱠᱟᱱᱟ, ᱟᱨ ᱮᱰᱵᱷᱟᱱᱥ ᱠᱚ ᱵᱟᱭ ᱮᱢ ᱟᱠᱟᱫ ᱢᱮ ᱵᱷᱳᱨ ᱱᱟᱦᱟᱜ ᱟᱞᱚᱢ ᱠᱚᱱᱯᱷᱟᱨᱢᱚᱜᱼᱟ᱾ ᱚᱱᱟ ᱠᱷᱟᱹᱛᱤᱨ ᱱᱟᱦᱟᱜ ᱟᱯᱮ ᱵᱟᱹᱧ ᱞᱟᱹᱭ ᱟᱠᱟᱫ ᱯᱮ ᱛᱟᱵᱚᱱᱟ, ᱦᱮᱸ ᱥᱮ᱾ ᱡᱚᱠᱷᱚᱱ ᱱᱟᱦᱟᱜ ᱮᱜᱽᱨᱤᱢᱮᱱᱴ ᱠᱚ ᱪᱟᱵᱟᱜᱼᱟ ᱟᱨ ᱮᱰᱵᱷᱟᱱᱥ ᱠᱚᱠᱚ ᱤᱢᱟᱹᱧᱟ, ᱩᱱ ᱡᱚᱠᱷᱚᱱ ᱱᱟᱦᱟᱜ ᱠᱚᱱᱯᱷᱟᱨᱢᱚᱜᱼᱟ, ᱟᱨ ᱩᱱ ᱡᱚᱠᱷᱚᱱ ᱱᱟᱦᱟᱜ ᱛᱟᱵᱚᱧ ᱞᱟᱹᱭ ᱟᱯᱮ ᱛᱟᱵᱚᱣᱟ ᱚᱠᱟ ᱯᱟᱨᱴᱤ ᱨᱮ ᱱᱟᱦᱟᱜ ᱤᱧᱤᱧ ᱛᱟᱦᱮᱱ ᱠᱟᱱ ᱛᱟᱵᱚᱣᱟ, ᱦᱮᱸ ᱥᱮ᱾ ᱟᱨ ᱢᱩᱪᱟᱹᱫ ᱨᱮ ᱱᱟᱦᱟᱜ ᱤᱧ ᱞᱟᱹᱭ ᱟᱯᱮ ᱛᱟᱵᱚᱣᱟ, ᱵᱷᱤᱰᱤᱭᱳ ᱠᱚᱯᱮ ᱧᱮᱞᱮᱫ ᱜᱮᱭᱟ ᱟᱨ ᱯᱮ ᱵᱟᱰᱟᱭ ᱟᱠᱟᱫ ᱜᱮᱭᱟ, ᱛᱚ ᱮᱱᱛᱮ ᱨᱮᱦᱚᱸ ᱯᱮ ᱠᱚᱢᱮᱱᱴᱮᱫ ᱛᱟᱵᱚᱣᱟ, ᱦᱮᱸ ᱥᱮ, ᱡᱮ ᱨᱟᱦᱤ ᱫᱤᱫᱤ ᱫᱚ ᱚᱠᱟᱨᱮ ᱢᱮᱱᱟᱭᱟ, ᱥᱟᱱᱛᱤᱞᱚᱛᱟ ᱫᱚ ᱚᱠᱟᱨᱮ ᱢᱮᱱᱟᱭᱟ᱾ ᱛᱚ ᱯᱷᱟᱭᱱᱟᱞᱤ ᱱᱚᱣᱟ ᱨᱮᱱᱟᱜ ᱛᱮᱞᱟ ᱦᱚᱸᱧ ᱞᱟᱹᱭ ᱟᱯᱮ ᱠᱟᱱ ᱛᱟᱵᱚᱣᱟ᱾ ᱨᱟᱦᱤ ᱫᱤᱫᱤ ᱫᱚ ᱱᱟᱦᱟᱜ ᱵᱟᱵᱟ ᱜᱚᱡᱮᱥᱥᱚᱨ ᱜᱟᱭᱟᱱ ᱵᱟᱠᱷᱳᱞ ᱨᱮ ᱢᱮᱱᱟᱭᱟ, ᱟᱨ ᱥᱟᱱᱛᱤᱞᱚᱛᱟ ᱫᱚ ᱱᱟᱦᱟᱜ ᱟᱹᱫᱤᱢ ᱚᱣᱟᱨ ᱡᱟᱨᱯᱟ ᱚᱯᱮᱨᱟ ᱨᱮ ᱢᱮᱱᱟᱜ ᱠᱤᱱᱟ, ᱦᱮᱸ ᱪᱮ᱾ ᱴᱷᱤᱠ ᱜᱮᱭᱟ ᱛᱟᱵᱚᱱ, ᱛᱮᱦᱮᱧᱟᱜ ᱟᱯᱰᱮᱴ ᱫᱚ ᱱᱟᱦᱟᱜ ᱱᱚᱝᱠᱟ ᱜᱮ᱾ ᱛᱚ ᱟᱹᱰᱤ ᱩᱥᱟᱹᱨᱟ ᱱᱟᱦᱟᱜ ᱱᱚᱣᱟ ᱪᱟᱸᱫᱚ ᱛᱟᱨᱟᱥ ᱚᱯᱮᱨᱟ ᱦᱟᱜ ᱥᱴᱟᱨ ᱠᱟᱥᱴ ᱵᱷᱤᱰᱤᱭᱳ ᱱᱟᱦᱟᱜ ᱦᱤᱡᱩᱜ ᱠᱟᱱᱟ ᱱᱟᱦᱟᱜ, ᱡᱚᱛᱚᱧ ᱧᱟᱢ ᱦᱩᱭ ᱟᱠᱟᱜᱼᱟ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱮᱜᱼᱟ᱾ ᱡᱚᱦᱟᱨ ᱜᱮ᱾